ᱟᱨ ᱛᱮᱦᱮᱧ ᱦᱟᱸᱜ ᱱᱟᱭᱟᱨᱮ ᱥᱤᱛᱩᱝ ᱱᱚᱣᱟ ᱵᱤᱞᱟᱹᱛᱤ ᱱᱚᱜᱼᱚᱭ ᱛᱟᱹᱨᱤᱡ ᱥᱮ ᱱᱮᱜᱼᱮ ᱱᱤᱝᱠᱟᱹ ᱯᱟᱲᱟᱜ ᱟᱠᱟᱫ ᱟᱹᱧ, ᱱᱚᱣᱟ ᱪᱟᱨᱚ ᱫᱷᱟᱨ ᱱᱚᱜᱼᱚ ᱱᱚᱝᱠᱟ ᱯᱟᱲᱟᱜ ᱟᱠᱟᱫ ᱟᱹᱧ᱾ ᱟᱨ ᱱᱚᱰᱮ ᱢᱚᱥᱞᱟ ᱥᱟᱢᱵᱟᱣ ᱥᱮ ᱱᱚᱣᱟ ᱢᱚᱥᱞᱟ ᱟᱨ ᱱᱚᱣᱟ ᱠᱩᱠᱤᱝ ᱣᱟᱞᱟ ᱨᱮᱥᱤᱯᱤ ᱫᱚ ᱢᱟᱲᱟᱝ ᱥᱮᱫ ᱧᱮᱞ ᱞᱟᱹᱜᱤᱫ ᱟᱯᱮ ᱤᱧᱟᱹᱜ ᱠᱩᱠᱤᱝ ᱣᱟᱞᱟ ᱵᱞᱚᱜ ᱨᱮᱯᱮ ᱧᱮᱞ ᱫᱟᱲᱮᱭᱟᱜᱼᱟ᱾ ᱛᱚ ᱚᱱᱟ ᱦᱚᱸ ᱞᱟᱜᱮ ᱜᱮ ᱟᱹᱜᱩᱭᱤᱧ ᱦᱟᱸᱜ᱾ ᱛᱚ ᱛᱟᱺᱜᱤ ᱨᱮ ᱛᱟᱦᱮᱱ ᱯᱮ᱾ ᱱᱤᱛᱚᱜ ᱤᱧ ᱠᱟᱹᱢᱤ ᱠᱚ ᱡᱚᱛᱚᱧ ᱱᱟᱥᱛᱟ ᱞᱮᱱᱜᱮ᱾ ᱟᱹᱰᱤ ᱪᱚ 10:30ᱴᱟ ᱦᱩᱭᱱᱟ᱾ ᱟᱨ ᱱᱚᱜᱼᱚᱭ ᱛᱟᱹᱨᱤᱡ ᱱᱚᱣᱟ ᱵᱤᱞᱟᱹᱛᱤ ᱩᱛᱩ, ᱞᱮᱠᱤᱱ ᱦᱟᱹᱱᱤ ᱱᱟᱹᱭ ᱞᱩ ᱞᱩ ᱛᱮ ᱛᱟᱞᱮ ᱱᱚᱜᱼᱚᱭ ᱜᱮᱡᱮᱨ ᱪᱟᱵᱟᱭᱮᱱᱟ ᱥᱮ᱾ ᱟᱨ ᱡᱚᱢ ᱦᱩᱭᱩᱜᱼᱟ, ᱪᱮᱫ ᱞᱮᱠᱟ ᱵᱩᱡᱷᱟᱹᱜᱼᱟ ᱥᱮ ᱮᱠ ᱴᱷᱩ ᱥᱮ᱾ ᱟᱨ ᱱᱚᱣᱟ ᱠᱟᱹᱨᱤ ᱠᱚ ᱠᱟᱹᱴᱤᱡ ᱤᱫᱤᱧ ᱟᱨ ᱦᱩᱭᱱᱟ᱾ ᱟᱨ ᱪᱳᱠᱷᱟ ᱦᱚᱸ ᱠᱟᱹᱴᱤᱡ ᱤᱫᱤᱭᱟᱹᱧ᱾ ᱛᱚᱵᱮ ᱤᱧ ᱱᱤᱛᱚᱜ ᱡᱚᱢ ᱞᱟᱹᱜᱤᱫ᱾ ᱜᱟᱛᱮ ᱠᱚ, ᱟᱨ ᱱᱤᱛᱚᱜ ᱤᱧ ᱟᱹᱭᱩᱵ ᱵᱞᱚᱜ ᱥᱴᱟᱨᱴ ᱮᱱ ᱥᱮ, ᱱᱤᱛᱚᱜ ᱵᱟᱡᱟᱜ ᱠᱟᱱᱟ 4:30ᱴᱟ᱾ ᱛᱚ ᱛᱮᱦᱮᱧ ᱢᱟ ᱟᱹᱰᱤ ᱠᱩᱥᱤ ᱨᱮ ᱢᱤᱱᱟᱹᱧ, ᱪᱤᱠᱟᱹᱛᱮ ᱤᱧᱟᱹᱜ ᱯᱟᱨᱥᱮᱞ ᱦᱮᱡ ᱟᱠᱟᱱᱟ ᱥᱮ, ᱟᱨ ᱯᱟᱨᱥᱮᱞ ᱨᱮ ᱪᱮᱫ ᱦᱮᱡ ᱟᱠᱟᱱᱟ ᱚᱱᱟ ᱫᱮᱠᱷᱟᱣ ᱯᱮᱭᱟ, ᱟᱯᱮ ᱥᱟᱞᱟᱜ ᱥᱮᱭᱟᱨ ᱜᱮ ᱥᱮ᱾ ᱟᱨ ᱤᱧ ᱯᱷᱟᱥᱴ ᱴᱟᱭᱤᱢ ᱱᱚᱣᱟ ᱠᱤ ᱚᱱᱞᱟᱭᱤᱱ ᱥᱚᱯᱤᱝ ᱤᱧ ᱥᱮ, ᱯᱷᱟᱥᱴ ᱴᱟᱭᱤᱢ ᱚᱱᱞᱟᱭᱤᱱ ᱠᱷᱚᱱᱟᱜ ᱡᱟᱦᱟᱱᱟᱜ ᱡᱤᱱᱤᱥ ᱦᱟᱛᱟᱣ ᱤᱧ ᱥᱮ, ᱟᱨ ᱱᱚᱝᱠᱟ ᱦᱚᱸ ᱵᱟᱝ ᱦᱟᱛᱟᱣ ᱜᱮ, ᱚᱯᱷᱞᱟᱭᱤᱱ ᱠᱷᱚᱱ ᱦᱟᱛᱟᱣ ᱠᱟᱜ ᱠᱟᱱ ᱥᱮ ᱟᱹᱰᱤ ᱜᱟᱱ᱾ ᱛᱚ ᱟᱨ ᱮᱠᱪᱩᱭᱮᱞᱤ ᱱᱚᱣᱟ ᱚᱱᱞᱟᱭᱤᱱ ᱪᱮᱫ ᱞᱟᱹᱜᱤᱫ ᱦᱟᱛᱟᱣ ᱦᱩᱭᱱᱟ, ᱪᱤᱠᱟᱹᱛᱮ ᱚᱯᱷᱞᱟᱭᱤᱱ ᱛᱮ ᱱᱚᱣᱟ ᱡᱤᱱᱤᱥ ᱵᱟᱝ ᱧᱟᱢ ᱞᱮᱱᱟ, ᱛᱚ ᱚᱱᱟ ᱞᱟᱹᱜᱤᱫ ᱥᱮ ᱱᱚᱣᱟ ᱱᱤᱛᱚᱜ ᱤᱧ ᱚᱱᱞᱟᱭᱤᱱ ᱛᱮ ᱯᱟᱨᱪᱮᱡᱽ ᱠᱤᱧ ᱥᱮ᱾ ᱛᱚ ᱫᱮᱠᱷᱟᱣ ᱯᱮᱭᱟᱹᱧ ᱦᱩᱰᱤᱧ ᱦᱩᱰᱤᱧ ᱡᱤᱱᱤᱥ ᱱᱚᱜᱼᱚᱭ ᱛᱟᱹᱨᱤᱡ᱾ ᱧᱮᱞ ᱯᱮ, ᱠᱟᱹᱴᱤᱡ ᱩᱞᱴᱟᱹ ᱛᱮ ᱫᱮᱠᱷᱟᱜ ᱤᱧ᱾ ᱱᱚᱣᱟ ᱤᱧᱟᱹᱜ ᱯᱩᱨᱟᱹ ᱮᱰᱨᱮᱥ ᱮᱢ ᱟᱠᱟᱱ ᱱᱚᱜᱼᱚᱭ ᱛᱟᱹᱨᱤᱡ ᱥᱮ᱾ ᱱᱚᱣᱟ ᱱᱤᱛᱚᱜ ᱟᱱᱵᱚᱠᱥᱤᱝ ᱟᱵᱚ, ᱦᱮᱸ ᱥᱮ, ᱧᱮᱞ ᱟᱵᱚ ᱱᱚᱣᱟ ᱵᱷᱤᱛᱤᱨ ᱨᱮ ᱪᱮᱫ ᱢᱮᱱᱟᱜᱼᱟ, ᱦᱮᱸ ᱥᱮ, ᱱᱚᱣᱟ ᱧᱮᱞ ᱟᱵᱚ ᱪᱮᱫ ᱢᱮᱱᱟᱜᱼᱟ᱾ ᱤᱧᱟᱹᱜ ᱟᱹᱰᱤ ᱢᱟᱨᱟᱝ ᱠᱟᱹᱢᱤ ᱨᱮᱱᱟᱜ ᱡᱤᱱᱤᱥ ᱜᱮ ᱢᱮᱱᱟᱜᱼᱟ, ᱛᱚ ᱧᱮᱞ ᱟᱵᱚ᱾ ᱛᱚ ᱯᱷᱳᱴᱳ ᱛᱮ ᱧᱮᱞ ᱫᱟᱲᱮᱭᱟᱜ ᱠᱟᱱᱟ ᱯᱮ, ᱵᱟᱝ ᱧᱮᱞᱚᱜ ᱠᱟᱱᱟ ᱥᱮ, ᱞᱟᱭᱤᱴ ᱡᱟᱹᱥᱛᱤ ᱜᱮᱭᱟ, ᱚᱱᱟ ᱞᱟᱹᱜᱤᱫ᱾ ᱛᱤᱱᱟᱹᱜ ᱠᱩᱥᱤ, ᱟᱨ ᱟᱹᱰᱤ ᱫᱤᱱ ᱠᱷᱚᱡᱟᱜ ᱤᱧ ᱱᱚᱣᱟ ᱦᱟᱛᱟᱣ ᱨᱮᱱᱟᱜ ᱪᱮᱥᱴᱟ ᱞᱮᱫ ᱛᱟᱦᱮᱸᱫ, ᱛᱚ ᱚᱯᱷᱞᱟᱭᱤᱱ ᱛᱮ ᱵᱟᱝ ᱜᱮ ᱧᱟᱢ ᱞᱮᱱᱟ᱾ ᱛᱚ ᱯᱷᱟᱭᱱᱟᱞᱤ ᱱᱤᱛᱚᱜ ᱤᱧ ᱚᱱᱞᱟᱭᱤᱱ ᱛᱮ ᱱᱚᱣᱟ ᱯᱟᱨᱪᱮᱡᱽ ᱟᱠᱟᱫ, ᱦᱮᱸ ᱥᱮ᱾ ᱛᱚ ᱫᱮᱠᱷᱟᱣ ᱟᱵᱚ ᱞᱟᱜᱮ ᱞᱟᱜᱮ, ᱪᱤᱠᱟᱹᱛᱮ ᱱᱤᱛᱚᱜ ᱴᱟᱭᱤᱢ ᱦᱚᱸ ᱵᱤᱞᱚᱢᱚᱜ ᱠᱟᱱᱟ ᱥᱮ, ᱡᱚᱞᱫᱤ ᱡᱚᱞᱫᱤ ᱯᱷᱤᱨ ᱤᱧᱟᱹᱜ ᱠᱟᱹᱢᱤ ᱨᱮ ᱪᱟᱞᱟᱜ ᱦᱩᱭᱧᱟ, ᱚᱱᱟ ᱞᱟᱹᱜᱤᱫ᱾ ᱛᱚ ᱪᱮᱫ ᱞᱮᱠᱟ ᱚᱪᱚᱜ ᱦᱩᱭᱩᱜᱼᱟ ᱱᱚᱣᱟ ᱫᱮᱠᱷᱟᱣ᱾ ᱟᱨ ᱱᱚᱣᱟ ᱠᱟᱵᱷᱟᱨ ᱟᱠᱟᱫ ᱠᱚ ᱥᱮ, ᱱᱚᱝᱠᱟ ᱜᱮ ᱧᱮᱞᱚᱜᱼᱟ᱾ ᱠᱟᱹᱧᱪᱤ ᱢᱟ ᱵᱟᱹᱧ ᱟᱹᱜᱩ ᱟᱠᱟᱫᱼᱟ, ᱛᱚ ᱱᱚᱝᱠᱟ ᱜᱮ ᱚᱪᱚᱜ ᱜᱮᱭᱟ ᱯᱟᱞᱮ᱾ ᱡᱟᱹᱥᱛᱤ ᱫᱚ ᱵᱟᱝ ᱠᱮᱴᱮᱡᱼᱟ ᱥᱮ᱾ ᱟᱨ ᱛᱤᱱᱟᱹᱜ ᱦᱩᱰᱤᱧ ᱡᱤᱱᱤᱥ ᱧᱮᱞᱚᱜ ᱠᱟᱱᱟ, ᱧᱮᱞᱮᱫ ᱯᱮ? ᱟᱹᱰᱤ ᱦᱩᱰᱤᱧ ᱜᱮᱭᱟ᱾ ᱯᱟᱥᱮᱡ ᱱᱟᱹᱠᱞᱤ ᱮᱢ ᱵᱟᱠᱚ ᱮᱢ ᱟᱠᱟᱫ ᱵᱚᱱᱟ᱾ ᱯᱷᱳᱴᱳ ᱨᱮᱢᱟ ᱴᱷᱤᱠ ᱜᱮ ᱫᱮᱠᱷᱟᱜ ᱠᱟᱱᱟ᱾ ᱟᱨ ᱱᱤᱛᱚᱜ ᱩᱫᱽᱜᱟᱹᱨ ᱫᱟᱜ ᱜᱮ ᱡᱚᱨᱚᱜ ᱠᱟᱱᱟ ᱚᱪᱚᱜ ᱚᱪᱚᱜ ᱛᱮ᱾ 9 ᱛᱟᱹᱨᱤᱠᱷ᱾ ᱱᱚᱣᱟ ᱦᱩᱭᱱᱟ, ᱪᱮᱫ ᱠᱟᱱᱟ ᱱᱚᱣᱟ? ᱥᱴᱮᱱᱰ ᱠᱟᱱᱟ᱾ ᱱᱚᱣᱟ ᱫᱚ ᱥᱴᱮᱱᱰ ᱠᱟᱱᱟ ᱥᱮ, ᱟᱨ ᱜᱚᱴᱟ ᱠᱚ ᱞᱟᱴᱷᱟ ᱯᱮᱨᱮᱡ ᱟᱠᱟᱫ ᱫᱚ᱾ ᱪᱮᱫ ᱦᱚᱸ ᱥᱟᱢᱟᱱ ᱵᱟᱹᱧ ᱟᱹᱜᱩ ᱟᱠᱟᱫᱼᱟ, ᱱᱚᱣᱟ ᱚᱪᱚᱜ ᱨᱮ ᱠᱟᱹᱴᱤᱡ ᱢᱩᱥᱠᱤᱞ ᱠᱟᱱᱟ᱾ ᱛᱚ ᱠᱷᱟᱱ 9 ᱛᱟᱹᱨᱤᱠᱷ᱾ ᱟᱨ ᱱᱚᱜᱼᱚᱭ ᱛᱟᱹᱨᱤ ᱦᱮᱸ ᱥᱮ, ᱱᱤᱱᱟᱹᱜ ᱦᱩᱰᱤᱧ ᱜᱮᱭᱟ᱾ ᱟᱨ ᱱᱚᱣᱟ ᱪᱮᱫ ᱞᱮᱠᱟ ᱤᱭᱟᱹᱜᱼᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ ᱱᱟᱜ ᱦᱮᱸ ᱥᱮ᱾ ᱤᱧ ᱦᱚᱸ ᱵᱚᱛᱚᱨᱚᱜ ᱠᱟᱱᱟ᱾ ᱱᱚᱣᱟ ᱫᱚ ᱯᱟᱞᱮ ᱱᱤᱛᱚᱜ ᱵᱟᱹᱧ ᱤᱭᱟᱹ ᱫᱟᱲᱮᱭᱟᱜ ᱠᱟᱱᱟ ᱥᱮ᱾ ᱟᱨ ᱱᱚᱣᱟ ᱪᱮᱫ ᱞᱮᱠᱟ ᱦᱩᱭᱩᱜᱼᱟ? ᱟᱨ ᱱᱚᱣᱟ ᱢᱟ ᱧᱮᱞ ᱤᱧ ᱱᱚᱰᱮ ᱱᱚᱝᱠᱟ ᱦᱩᱭᱩᱜᱼᱟ ᱥᱮ, ᱱᱚᱜᱼᱚᱭ ᱛᱟᱹᱨᱤ᱾ ᱟᱨ ᱤᱧ ᱱᱤᱛᱚᱜ ᱵᱟᱹᱧ ᱴᱷᱤᱠᱟᱹ ᱫᱟᱲᱮᱭᱟᱜ ᱠᱟᱱᱟ ᱥᱮ, ᱛᱚ ᱱᱚᱣᱟ ᱧᱮᱞ ᱞᱮᱜᱤᱧ᱾ ᱟᱨ ᱯᱚᱨᱮᱛᱮ ᱱᱚᱣᱟ ᱪᱮᱫ ᱞᱮᱠᱟ ᱤᱭᱟᱹ ᱦᱩᱭᱩᱜᱼᱟ, ᱪᱤᱠᱟᱹᱛᱮ ᱱᱚᱣᱟ ᱡᱤᱱᱤᱥ ᱥᱮ ᱤᱧ ᱯᱷᱟᱥᱴ ᱵᱟᱨ ᱥᱟᱵ ᱤᱧ, ᱛᱚ ᱱᱚᱣᱟ ᱨᱮᱱᱟᱜ ᱮᱠᱪᱩᱭᱮᱞᱤ ᱵᱟᱹᱧ ᱤᱭᱟᱹ ᱫᱟᱲᱮᱭᱟᱜ ᱠᱟᱱᱟ ᱪᱮᱫ ᱞᱮᱠᱟ ᱱᱚᱣᱟ ᱤᱭᱟᱹ ᱦᱩᱭᱩᱜᱼᱟ᱾ ᱟᱨ ᱱᱩᱭ ᱯᱟᱞᱮᱱ, ᱚ, ᱱᱩᱭ ᱱᱚᱰᱮ ᱱᱚᱝᱠᱟ ᱦᱩᱭᱩᱜᱼᱟ ᱟᱨ ᱢᱳᱵᱟᱭᱤᱞ ᱱᱚᱰᱮ ᱤᱭᱟᱹ ᱦᱩᱭᱩᱜᱼᱟ ᱥᱮ, ᱱᱚᱝᱠᱟ ᱮᱢ ᱦᱩᱭᱩᱜᱼᱟ ᱥᱮ᱾ ᱟᱨ ᱱᱩᱭ ᱫᱚ ᱞᱟᱢᱵᱟ ᱪᱤᱠᱟᱹ ᱞᱟᱢᱵᱟᱜᱼᱟᱭ, ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱛᱚ ᱮᱠᱪᱩᱭᱮᱞᱤ ᱚᱱᱟ ᱯᱷᱳᱴᱳ ᱨᱮᱢᱟ ᱟᱹᱰᱤ ᱞᱟᱢᱵᱟ ᱜᱮ ᱛᱟᱦᱮᱸ ᱧᱮᱞᱚᱜᱼᱟ ᱥᱮ᱾ ᱟᱨ ᱥᱮ ᱱᱩᱭ ᱱᱚᱝᱠᱟ ᱞᱟᱢᱵᱟ ᱦᱩᱭᱩᱜᱼᱟ᱾ ᱚ, ᱥᱚᱨᱤ, ᱱᱩᱭ ᱛᱟᱹᱨᱤ, ᱱᱩᱭ ᱱᱚᱰᱮ ᱱᱚᱝᱠᱟ ᱦᱩᱭᱩᱜᱼᱟ ᱥᱮ᱾ ᱱᱩᱭ ᱫᱚ ᱡᱤᱞᱤᱧᱚᱜᱼᱟ ᱱᱚᱜᱼᱚᱭ ᱛᱟᱹᱨᱤ ᱥᱮ, ᱱᱤᱱᱟᱹᱜ ᱜᱮ ᱡᱤᱞᱤᱧᱚᱜᱼᱟ ᱵᱟᱥ᱾ ᱱᱩᱠᱩ ᱱᱚᱣᱟ ᱯᱷᱳᱴᱳ ᱨᱮᱢᱟ ᱥᱮ ᱟᱹᱰᱤ ᱡᱤᱞᱤᱧ ᱫᱮᱠᱷᱟᱣᱮᱫᱼᱟ ᱛᱟᱦᱮᱸᱫ᱾ ᱱᱚᱣᱟ ᱯᱷᱳᱴᱳ ᱨᱮᱢᱟ ᱟᱹᱰᱤ ᱡᱤᱞᱤᱧ ᱫᱮᱠᱷᱟᱣᱮᱫᱼᱟ᱾ ᱥᱟᱭᱤᱡᱽ ᱛᱚ ᱢᱟ ᱱᱚᱰᱮ ᱨᱮ ᱵᱟᱭ ᱮᱢ ᱟᱠᱟᱫᱼᱟ ᱦᱮᱸ ᱥᱮ᱾ ᱤᱥᱠᱟ ᱥᱟᱭᱤᱡᱽ ᱠᱚᱫᱚ ᱵᱟᱭ ᱮᱢ ᱟᱠᱟᱫᱼᱟ ᱱᱚᱰᱮ᱾ ᱛᱤᱱᱟᱹᱜ ᱞᱟᱢᱵᱟ ᱚᱱᱟ ᱠᱚ ᱪᱮᱫ ᱦᱚᱸ ᱵᱟᱝ ᱮᱢ ᱟᱠᱟᱫᱼᱟᱭ᱾ ᱞᱮᱠᱤᱱ ᱟᱹᱰᱤ ᱥᱚᱨᱴ ᱜᱮᱭᱟ ᱥᱮ, ᱤᱧ ᱢᱟ ᱛᱚ ᱟᱨᱦᱚᱸ ᱡᱤᱞᱤᱧ ᱫᱚᱨᱠᱟᱨᱚᱜ ᱠᱟᱱ ᱛᱟᱦᱮᱸᱫ ᱱᱚᱣᱟ ᱠᱷᱚᱡᱟᱜ᱾ ᱟᱨ ᱟᱪᱪᱷᱟ, ᱚ, ᱞᱮᱠᱤᱱ ᱱᱚᱣᱟ ᱥᱴᱮᱱᱰ ᱨᱮ ᱟᱨ ᱱᱚᱣᱟ ᱥᱮ ᱤᱧᱟᱹᱜ ᱠᱩᱠᱤᱝ ᱵᱞᱚᱜ ᱞᱟᱹᱜᱤᱫ ᱫᱚ ᱟᱹᱰᱤ ᱪᱮᱦᱨᱟ᱾ ᱪᱤᱠᱟᱹᱛᱮ ᱤᱧᱟᱹᱜ ᱡᱟ ᱠᱩᱠᱤᱝ ᱵᱞᱚᱜ ᱠᱚ ᱤᱭᱟᱹᱧ ᱥᱮ, ᱚᱱᱟᱨᱮ ᱠᱟᱹᱴᱤᱡ ᱟᱹᱰᱤ ᱡᱳᱨ ᱯᱨᱚᱵᱞᱮᱢ ᱧᱟᱢᱮᱫ ᱛᱟᱦᱮᱸᱫ᱾ ᱪᱤᱠᱟᱹᱛᱮ ᱱᱚᱛᱮ ᱠᱮᱢᱮᱨᱟ ᱥᱟᱵ ᱦᱩᱭᱩᱜᱼᱟ, ᱯᱷᱤᱨ ᱩᱯᱚᱨ ᱥᱮ ᱵᱞᱚᱜ ᱠᱚ, ᱟᱨ ᱮᱱᱠᱷᱟᱱ ᱱᱚᱣᱟ ᱫᱚ ᱤᱭᱟᱹ ᱠᱟᱜ ᱞᱤᱧ, ᱠᱮᱢᱮᱨᱟ ᱥᱟᱵ ᱦᱩᱭᱩᱜᱼᱟ ᱟᱨ ᱱᱤᱡᱮ ᱛᱮᱜᱮ ᱵᱞᱚᱜ ᱵᱮᱱᱟᱣ ᱛᱚ ᱟᱹᱰᱤ ᱯᱨᱚᱵᱞᱮᱢ ᱛᱟᱦᱮᱸ ᱠᱟᱱᱟ᱾ ᱛᱚ ᱠᱟᱹᱴᱤᱡ ᱱᱚᱣᱟ ᱟᱥᱟᱱᱤᱧᱟ, ᱪᱤᱠᱟᱹᱛᱮ ᱱᱚᱣᱟ ᱫᱚᱦᱚ ᱛᱷᱤᱨ ᱠᱟᱛᱮ ᱠᱚᱢ ᱥᱮ ᱠᱚᱢ ᱥᱟᱵ ᱢᱟᱛᱚ ᱵᱟᱝ ᱦᱩᱭᱩᱜᱼᱟ, ᱛᱚ ᱥᱟᱵ ᱢᱟ ᱵᱟᱝ ᱦᱩᱭᱩᱜᱼᱟ ᱱᱤᱛᱚᱜ᱾ ᱪᱚᱞᱚ ᱢᱚᱴᱟᱢᱩᱴᱤ ᱱᱚᱣᱟᱛᱮ ᱠᱤᱪᱷᱩ ᱥᱩᱵᱤᱫᱷᱟ ᱮᱢ ᱦᱩᱭᱩᱜᱼᱟ᱾ ᱡᱟᱭᱦᱳᱠ, ᱠᱟᱹᱴᱤᱡ ᱠᱟᱹᱴᱤᱡ ᱯᱨᱚᱵᱞᱮᱢ ᱢᱟ ᱥᱚᱞᱵᱷ ᱮᱱᱟ᱾ ᱛᱚ ᱱᱚᱣᱟ ᱮᱠ ᱴᱷᱚ ᱵᱞᱚᱜ ᱵᱮᱱᱟᱣ ᱞᱟᱹᱜᱤᱫ ᱱᱚᱣᱟ ᱜᱮ ᱯᱷᱟᱥᱴ ᱴᱟᱭᱤᱢ ᱮᱠ ᱴᱷᱚ ᱚᱰᱟᱨ ᱟᱠᱟᱫ ᱟᱹᱧ᱾ ᱛᱚ ᱧᱮᱞ ᱦᱩᱭᱩᱜᱼᱟ ᱠᱟᱹᱴᱤᱡ ᱠᱟᱹᱴᱤᱡ ᱛᱮ ᱱᱚᱝᱠᱟ ᱟᱨᱚ ᱥᱟᱢᱟᱱ ᱠᱚ ᱦᱟᱛᱟᱣ ᱨᱮᱱᱟᱜ ᱪᱮᱥᱴᱟᱭ ᱤᱧ ᱱᱤᱛᱚᱜ, ᱦᱮᱸ ᱥᱮ, ᱡᱮ ᱤᱧᱟᱹᱜ ᱵᱞᱚᱜ ᱠᱚ ᱵᱮᱥ᱾ ᱞᱮᱠᱤᱱ ᱟᱨ ᱢᱤᱫᱴᱤᱡ ᱠᱟᱛᱷᱟ ᱢᱮᱱ ᱥᱟᱱᱟᱧ ᱠᱟᱱᱟ, ᱤᱧ ᱟᱹᱰᱤ ᱢᱩᱥᱠᱤᱞ ᱛᱮ ᱵᱞᱚᱜ ᱠᱚ ᱠᱚᱨᱟᱣ ᱦᱮᱸ ᱥᱮ, ᱤᱧ ᱥᱮ ᱪᱤᱠᱟᱹᱛᱮ ᱮᱠᱞᱟ ᱛᱮᱜᱮ ᱵᱞᱚᱜ ᱠᱚ ᱤᱭᱟᱹᱭ ᱦᱮᱸ ᱥᱮ ᱠᱚᱨᱟᱣ, ᱛᱚ ᱟᱹᱰᱤ ᱡᱳᱨ ᱢᱩᱥᱠᱤᱞ ᱤᱧᱟ ᱦᱮᱸ ᱥᱮ᱾ ᱟᱨ ᱡᱟᱦᱟᱸᱭ ᱢᱚᱛᱞᱚᱵ ᱮᱠᱴᱩ ᱜᱟᱭᱤᱰᱞᱟᱭᱤᱱ ᱨᱮ ᱛᱟᱦᱮᱱᱟ ᱥᱮ ᱥᱟᱯᱳᱨᱴᱤᱝ ᱨᱮ, ᱠᱷᱟᱱ ᱫᱚ ᱴᱷᱤᱠ ᱜᱮᱭᱟ᱾ ᱡᱟᱦᱟᱸᱭ ᱟᱨᱦᱚᱸ ᱛᱚ ᱤᱧ ᱢᱟ ᱮᱠᱴᱩ ᱵᱞᱚᱜ ᱠᱚᱨᱟᱣ ᱤᱧ ᱛᱚ ᱠᱮᱢᱮᱨᱟ ᱦᱚᱸ ᱮᱠᱴᱩ ᱥᱟᱵ ᱦᱩᱭᱩᱜᱼᱟ, ᱯᱷᱤᱨ ᱱᱚᱛᱮ ᱡᱟᱦᱟᱸ ᱛᱚ ᱟᱹᱰᱤ ᱢᱚᱛᱞᱚᱵ ᱵᱮᱥ ᱴᱷᱤᱠ ᱵᱟᱝ ᱜᱟᱱᱚᱜᱼᱟ᱾ ᱡᱟᱦᱟᱸ ᱞᱮᱠᱟ ᱪᱮᱥᱴᱟ ᱵᱮᱥ ᱴᱷᱤᱠ ᱜᱟᱱ ᱮᱱᱟ, ᱛᱷᱚᱲᱟ ᱟᱨᱦᱚᱸ ᱵᱞᱚᱜ ᱠᱚ ᱧᱮᱞ ᱤᱧ, ᱤᱧ ᱡᱮᱭᱥᱮ ᱵᱞᱚᱜ ᱠᱚ ᱧᱮᱞ ᱵᱟᱲᱟᱧ ᱠᱟ ᱛᱚ ᱟᱹᱰᱤ ᱯᱷᱨᱮᱝᱠᱞᱤ ᱛᱟᱠᱚ ᱵᱞᱚᱜ ᱦᱤᱡᱩᱜᱼᱟ ᱥᱮ ᱟᱹᱰᱤ ᱪᱮᱦᱨᱟ ᱧᱮᱞ ᱨᱮ, ᱱᱚᱜᱼᱚ ᱱᱚᱝᱠᱟ ᱢᱮᱱᱠᱷᱟᱱ ᱵᱮᱥ ᱵᱟᱝ ᱵᱩᱡᱷᱟᱹᱜᱼᱟ᱾ ᱛᱚ ᱟᱥᱟ ᱤᱧ ᱱᱚᱣᱟ ᱤᱧᱟᱹᱜ ᱦᱩᱰᱤᱧ ᱥᱟ ᱥᱚᱯᱤᱝ, ᱯᱷᱟᱥᱴ ᱴᱟᱭᱤᱢ ᱥᱚᱯᱤᱝ, ᱟᱨ ᱟᱨᱦᱚᱸ ᱱᱚᱝᱠᱟ ᱥᱟᱢᱟᱱ ᱠᱚ ᱦᱟᱛᱟᱣ ᱨᱮᱱᱟᱜ ᱪᱮᱥᱴᱟ ᱟᱠᱟᱫ ᱟᱹᱧ, ᱩᱭᱦᱟᱹᱨ ᱟᱠᱟᱫ ᱟᱹᱧ ᱱᱤᱛᱚᱜ ᱥᱮ ᱠᱤ ᱟᱨᱦᱚᱸ ᱥᱟᱢᱟᱱ ᱠᱚ ᱦᱟᱛᱟᱣ ᱜᱤᱧ᱾ ᱟᱨ ᱡᱟᱦᱟᱸ ᱜᱮ ᱱᱤᱛᱚᱜ ᱵᱞᱚᱜ ᱠᱚ ᱠᱚᱨᱮ᱾